ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱯᱟᱲ ᱛᱮ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱛᱮᱦᱮᱧ ᱵᱚᱱ ᱜᱟᱞᱢᱟᱨᱟᱣᱟ West Bengal Council of Higher Secondary Education, ᱢᱮᱱᱫᱚ ᱢᱚᱫᱽᱫᱷᱚ ᱥᱤᱠᱠᱷᱟ ᱯᱚᱨᱥᱚᱫ ᱨᱮᱱᱟᱜ ᱢᱤᱫᱴᱟᱝ ᱱᱳᱴᱤᱯᱷᱤᱠᱮᱥᱚᱱ ᱠᱟᱱᱟ, ᱡᱟᱦᱟᱸ ᱫᱚ 10/7/2024 ᱛᱟᱹᱨᱤᱠᱷ ᱨᱮ ᱯᱟᱵᱽᱞᱤᱥ ᱞᱮᱱᱟ᱾ ᱱᱚᱣᱟ ᱱᱳᱴᱤᱥ ᱫᱚ ᱯᱟᱵᱽᱞᱤᱥ ᱟᱠᱟᱱᱟ ᱪᱮᱫ ᱤᱫᱤ ᱠᱟᱛᱮᱫ ᱵᱟᱠᱷᱨᱟᱛᱮ? ᱥᱮᱢᱤᱥᱴᱟᱨ 1 ᱮᱠᱡᱟᱢᱤᱱᱮᱥᱚᱱ ᱨᱩᱴᱤᱱ 2024, ᱡᱟᱦᱟᱸ ᱫᱚ ᱱᱟᱣᱟ ᱥᱤᱞᱮᱵᱟᱥ ᱞᱮᱠᱟᱛᱮ 11 ᱠᱚᱣᱟᱜ ᱡᱟᱦᱟᱸ ᱵᱤᱱᱤᱰ ᱦᱩᱭᱩᱜᱼᱟ ᱯᱳᱭᱞᱳ ᱥᱮᱢᱤᱥᱴᱟᱨ, ᱚᱱᱟ ᱨᱮᱱᱟᱜ ᱨᱩᱴᱤᱱ ᱠᱟᱱᱟ, ᱪᱮᱫ ᱪᱮᱫ ᱛᱟᱹᱨᱤᱠᱷ ᱨᱮ ᱵᱟ ᱚᱠᱟ ᱚᱠᱟ ᱥᱟᱛᱟᱢ ᱨᱮᱱᱟᱜ ᱵᱤᱱᱤᱰ ᱦᱩᱭᱩᱜᱼᱟ᱾ ᱚᱸᱰᱮ ᱯᱳᱭᱞᱳ ᱨᱮᱵᱚᱱ ᱧᱮᱞ ᱮᱫᱟ 13/9 ᱠᱷᱚᱱᱟᱜ ᱮᱛᱚᱦᱚᱵᱚᱜ ᱠᱟᱱᱟ, ᱯᱷᱨᱟᱭᱰᱮ, ᱦᱮᱸ, 13/9/2024᱾ ᱛᱚ ᱞᱮᱝᱜᱩᱭᱮᱡᱽ ᱯᱮᱯᱟᱨ ᱨᱮᱱᱟᱜ ᱡᱟᱦᱟᱸ ᱯᱚᱨᱤᱠᱠᱷᱟ, ᱚᱱᱟ ᱠᱚ ᱦᱩᱭᱩᱜᱼᱟ᱾ ᱛᱟᱨᱯᱚᱨᱮ 18 ᱨᱮ ᱢᱮᱱᱟᱜ ᱟᱠᱟᱫᱟ, ᱱᱚᱰᱮ ᱢᱮᱱᱟᱜ ᱟᱠᱟᱫᱟ ᱱᱚᱣᱟ ᱠᱚ ᱥᱟᱵᱡᱮᱠᱴ ᱯᱮ ᱧᱮᱞ ᱫᱟᱲᱮᱭᱟᱜ ᱠᱟᱱᱟ, ᱱᱚᱣᱟ ᱠᱚ ᱥᱟᱵᱡᱮᱠᱴ ᱦᱩᱭᱩᱜᱼᱟ᱾ ᱟᱹᱰᱤ ᱟᱭᱢᱟ ᱥᱟᱵᱡᱮᱠᱴ ᱠᱚ ᱢᱮᱱᱟᱜ ᱟᱠᱟᱫᱟ᱾ ᱛᱟᱨᱯᱚᱨᱮ 19 ᱛᱟᱹᱨᱤᱠᱷ ᱨᱮ ᱢᱮᱱᱟᱜ ᱟᱠᱟᱫᱟ, 19/9 ᱨᱮ ᱢᱮᱱᱟᱜ ᱟᱠᱟᱫᱟ English B, Bangla B, Hindi B, Nepali B, alternative English. ᱛᱟᱨᱯᱚᱨᱮ 20 ᱛᱟᱹᱨᱤᱠᱷ ᱨᱮ ᱢᱮᱱᱟᱜ ᱟᱠᱟᱫᱟ Friday, Economics and Anthropology on Science, Well-being or Applied Artificial Intelligence. ᱛᱚ 21 ᱛᱟᱹᱨᱤᱠᱷ ᱨᱮ ᱢᱮᱱᱟᱜ ᱟᱠᱟᱫᱟ Physics, Nutrition, Education, Accountancy. 23 ᱛᱟᱹᱨᱤᱠᱷ ᱨᱮ ᱢᱮᱱᱟᱜ ᱟᱠᱟᱫᱟ Computer Science, Modern Application, Computer, Environmental Study, Health, Physical Education, Music, Visual Art. 24 ᱛᱟᱹᱨᱤᱠᱷ ᱨᱮ ᱢᱮᱱᱟᱜ ᱟᱠᱟᱫᱟ Statistics, Psychology, Criminal Law and Preliminaries, Auditing and History. 25 ᱛᱟᱹᱨᱤᱠᱷ ᱨᱮ ᱢᱮᱱᱟᱜ ᱟᱠᱟᱫᱟ Chemistry, Geography, Human Development and Resource Management and Business Study. 26 ᱛᱟᱹᱨᱤᱠᱷ ᱨᱮ ᱢᱮᱱᱟᱜ ᱟᱠᱟᱫᱟ ᱯᱷᱤᱞᱳᱡᱚᱯᱷᱤ᱾ 27 ᱛᱟᱹᱨᱤᱠᱷ ᱨᱮ ᱢᱮᱱᱟᱜ ᱟᱠᱟᱫᱟ Mathematics, Agriculture, Journalism, Mass Communication, ᱥᱚᱝᱥᱠᱨᱤᱛ, ᱯᱟᱹᱨᱥᱤ, ᱟᱨᱟᱵᱤᱠ, ᱱᱚᱣᱟ ᱠᱚ᱾ 28 ᱛᱟᱹᱨᱤᱠᱷ ᱨᱮ ᱢᱮᱱᱟᱜ ᱟᱠᱟᱫᱟ Biological Science, Political Science, Costing and Taxation. ᱟᱨ 30 ᱛᱟᱹᱨᱤᱠᱷ ᱨᱮ ᱢᱮᱱᱟᱜ ᱟᱠᱟᱫᱟ Cyber Security, Artificial Intelligence, Data Science, Sociology. ᱛᱚ ᱱᱚᱰᱮ ᱡᱟᱦᱟᱸ ᱠᱚ ᱢᱮᱱᱟᱜ ᱟᱠᱟᱫᱟ, ᱪᱮᱫ ᱮ ᱞᱟᱹᱭ ᱦᱚᱪᱚᱭᱮᱫᱟ ᱡᱮ ᱱᱚᱣᱟ ᱯᱚᱨᱤᱠᱠᱷᱟ ᱠᱚ ᱛᱤᱱᱟᱹᱜ ᱦᱩᱭᱩᱜ ᱠᱟᱱᱟ, 3ᱴᱟ ᱠᱷᱚᱱ 4:15, ᱟᱨ ᱴᱟᱭᱤᱢ ᱛᱟᱦᱮᱱ ᱠᱟᱱᱟ 1 ᱜᱷᱚᱱᱴᱟ 15 minute. Expected Visual Art, Music and Visual subject examination will be 45 minute, duration 4ᱴᱟ 3ᱴᱟ ᱠᱷᱚᱱᱟᱜ 3:45᱾ ᱛᱚ ᱱᱚᱣᱟ ᱥᱟᱵᱡᱮᱠᱴ ᱴᱩᱠᱩ ᱛᱟᱦᱮᱱᱟ ᱡᱮ 45 ᱢᱤᱱᱤᱴ ᱨᱮᱱᱟᱜ, ᱵᱟᱹᱠᱤ ᱛᱟᱦᱮᱱᱟ ᱪᱮᱫ ᱱᱚᱣᱟ 1 ᱜᱷᱚᱱᱴᱟ 15 ᱢᱤᱱᱤᱴ ᱨᱮᱱᱟᱜ ᱯᱚᱨᱤᱠᱠᱷᱟ᱾ Supplementary examination of semester 1 is to be conducted by the school the month of February 2025 as per conception the concerned institution duration examination 1. ᱛᱚ ᱱᱚᱣᱟ ᱠᱚᱭ ᱞᱟᱹᱭ ᱦᱚᱪᱚ ᱠᱮᱫᱟ᱾ ᱛᱚ ᱱᱚᱣᱟ ᱛᱟᱦᱮᱸ ᱠᱟᱱᱟ ᱛᱮᱦᱮᱧ ᱨᱮᱱᱟᱜ ᱴᱚᱯᱤᱠ, ᱮᱵᱚᱝ ᱱᱚᱣᱟ ᱞᱮᱠᱟᱛᱮ ᱯᱟᱹᱴᱷᱩᱣᱟᱹ ᱠᱚ ᱥᱟᱹᱛ ᱥᱟᱯᱲᱟᱜ ᱛᱟᱵᱚᱱ ᱯᱮ, ᱯᱟᱲᱦᱟᱜ ᱛᱟᱵᱚᱱ ᱯᱮ᱾ ᱟᱨ ᱢᱟ ᱮᱱᱠᱷᱟᱱ ᱛᱮᱦᱮᱧᱟᱜ ᱱᱚᱰᱮ ᱜᱤᱧ ᱢᱩᱪᱟᱹᱫ ᱮᱫᱟ᱾